ᱱᱤᱭᱟᱹ ᱠᱷᱚᱵᱚᱨ ᱞᱟᱹᱭᱛᱮ ᱵᱟᱝ ᱫᱚ ᱫᱩᱠ ᱤᱧ ᱵᱩᱡᱷᱟᱹᱣ, ᱵᱟᱝ ᱫᱚ ᱨᱟᱹᱥᱠᱟᱹᱧ ᱟᱹᱭᱠᱟᱹᱣ, ᱟᱹᱰᱤ ᱠᱚᱱᱯᱷᱤᱭᱩᱡᱽ ᱜᱤᱧ ᱟᱹᱭᱠᱟᱹᱣ ᱮᱫᱟ᱾ ᱱᱤᱭᱟᱹ ᱠᱟᱛᱷᱟ ᱫᱚ ᱯᱩᱨᱟᱹ ᱰᱤᱴᱮᱞ ᱛᱮᱧ ᱞᱟᱹᱭ ᱟᱯᱮᱭᱟ᱾ ᱱᱟᱥᱮᱭᱟᱜ ᱢᱮᱱ ᱡᱟᱹᱲ ᱠᱷᱚᱡ, ᱵᱩᱴᱟᱹ ᱠᱷᱚᱡ ᱵᱚᱱ ᱮᱦᱚᱵᱟ, ᱚᱠᱟ ᱠᱷᱚᱡ ᱱᱤᱭᱟᱹ ᱫᱚ ᱨᱟᱠᱟᱵ ᱮᱱᱟ᱾ ᱟᱨ ᱱᱤᱭᱟᱹ ᱫᱚ ᱪᱮᱫ ᱤᱧ ᱢᱮᱱ ᱠᱮᱫ, ᱨᱟᱹᱥᱠᱟᱹ ᱤᱧ ᱵᱩᱡᱷᱟᱹᱣ ᱥᱮ ᱫᱩᱠ ᱤᱧ ᱵᱩᱡᱷᱟᱹᱣ, ᱱᱤᱭᱟᱹ ᱠᱟᱛᱷᱟ ᱫᱚ ᱵᱟᱫᱽ ᱨᱤᱧ ᱞᱟᱹᱭ ᱟᱯᱮᱭᱟ᱾ ᱞᱟᱦᱟ ᱥᱩᱨᱩ ᱠᱷᱚᱡ ᱵᱚᱱ ᱟᱸᱡᱚᱢ ᱠᱟᱜ ᱞᱮᱜᱮ᱾ ᱱᱤᱭᱟᱹ ᱠᱷᱚᱵᱚᱨ ᱫᱚ ᱠᱟᱱᱟ ᱯᱩᱨᱱᱤᱭᱟ ᱡᱮᱞᱟ, ᱢᱤᱨᱜᱚᱸᱡᱽ, ᱟᱨ ᱟᱛᱳ ᱧᱩᱛᱩᱢ ᱫᱚ ᱪᱟᱸᱫᱣᱟ᱾ ᱚᱸᱰᱮᱱᱟᱜ ᱜᱷᱚᱴᱚᱱᱟ ᱱᱤᱭᱟᱹ ᱫᱚ ᱦᱩᱭᱩᱜ ᱠᱟᱱᱟ᱾ ᱚᱱᱟ ᱜᱷᱚᱴᱚᱱᱟ ᱫᱚ ᱫᱤᱱ ᱛᱟᱦᱮᱸ ᱠᱟᱱᱟ 1971, 22 ᱱᱚᱵᱷᱮᱢᱵᱚᱨ᱾ ᱩᱱ ᱦᱤᱞᱳᱜ ᱨᱮ ᱟᱵᱚ ᱦᱚᱲ ᱛᱟᱞᱟᱨᱮ ᱟᱨ ᱚᱱᱟ ᱪᱟᱸᱫᱣᱟ ᱟᱛᱳ ᱨᱮ ᱟᱨ ᱫᱤᱠᱩ ᱥᱚᱸᱜᱮ ᱛᱮ ᱢᱤᱫᱴᱮᱱ ᱡᱷᱟᱜᱽᱲᱟ ᱛᱟᱦᱮᱸ ᱠᱟᱱᱟ, ᱡᱟᱹᱢᱤᱱᱤ ᱡᱷᱟᱜᱽᱲᱟ᱾ ᱟᱫᱚ ᱚᱱᱟ ᱪᱟᱸᱫᱣᱟ ᱟᱛᱳ ᱨᱮ ᱧᱤᱫᱟᱹᱭᱮᱱᱟ, 22 ᱱᱚᱵᱷᱮᱢᱵᱚᱨ ᱧᱤᱫᱟᱹᱭᱮᱱᱟ᱾ ᱟᱫᱚ ᱧᱤᱫᱟᱹ ᱠᱚ ᱦᱮᱡ ᱮᱱᱟ ᱫᱤᱠᱩ ᱪᱷᱟᱹᱛᱤᱠ, ᱟᱨ ᱯᱩᱨᱟᱹ ᱟᱛᱳ ᱠᱚ ᱡᱮᱴᱮᱫ ᱟᱫᱟ᱾ ᱫᱟᱹᱲ ᱦᱚᱲ ᱠᱚ ᱫᱟᱹᱲ ᱠᱮᱫᱟ, ᱵᱟᱧᱪᱟᱣ ᱦᱚᱲ ᱠᱚ ᱵᱟᱧᱪᱟᱣ ᱮᱱᱟ, ᱜᱚᱡ ᱦᱚᱲ ᱠᱚ ᱜᱚᱡ ᱮᱱᱟ᱾ ᱜᱚᱡ ᱦᱚᱲ ᱠᱚ ᱛᱤᱱᱟᱹᱜ ᱦᱚᱲ ᱠᱚ ᱜᱚᱡ ᱮᱱᱟ, ᱚᱱᱟ ᱵᱚᱱ ᱟᱸᱡᱚᱢ ᱮᱫᱟ᱾ 1, ᱵᱟᱲᱠᱟ ᱢᱩᱨᱢᱩ᱾ 2, ᱦᱟᱨᱤᱞᱟᱞ ᱢᱤᱥᱛᱨᱤ᱾ 3, ᱜᱟᱝᱜᱟᱨᱟᱢ ᱢᱤᱥᱛᱨᱤ᱾ 4, ᱢᱩᱱᱥᱤ ᱢᱤᱥᱛᱨᱤ᱾ 5, ᱢᱮᱫᱟᱥ ᱢᱩᱨᱢᱩ᱾ 6, ᱥᱚᱧᱡᱷᱞᱟ ᱦᱮᱢᱵᱨᱚᱢ᱾ 7, ᱵᱤᱨᱡᱩ ᱥᱚᱨᱮᱱ᱾ 8, ᱞᱤᱞ ᱥᱚᱨᱮᱱ᱾ 9, ᱜᱤᱰᱩ ᱥᱚᱨᱮᱱ᱾ 10, ᱦᱚᱯᱚᱱᱢᱟᱹᱭ ᱦᱟᱸᱥᱫᱟ᱾ 11, ᱪᱷᱤᱛᱩ ᱢᱩᱨᱢᱩ᱾ 12, ᱵᱟᱹᱨᱤᱭᱟᱨ ᱦᱮᱢᱵᱨᱚᱢ᱾ 13, ᱢᱨᱟᱝᱢᱟᱹᱭ ᱥᱚᱨᱮᱱ᱾ 14, ᱵᱟᱵᱩᱡᱤ ᱥᱚᱨᱮᱱ᱾ ᱟᱸᱡᱚᱢ ᱠᱮᱫᱟ ᱯᱮ ᱟᱨ ᱯᱮ ᱵᱩᱡᱷᱟᱹᱣ ᱠᱮᱫᱟ ᱚᱠᱚᱭ ᱠᱚ ᱱᱤᱭᱟᱹ ᱨᱮᱠᱚ ᱥᱟᱹᱦᱤᱫ ᱮᱱᱟ, ᱚᱠᱚᱭ ᱠᱚ ᱠᱚ ᱜᱚᱡ ᱮᱱᱟ ᱚᱱᱟ ᱜᱷᱚᱴᱱᱟ ᱨᱮ, ᱥᱮ ᱢᱤᱫᱴᱮᱱ ᱚᱱᱟ ᱟᱛᱳ ᱛᱟᱞᱟᱨᱮ ᱢᱤᱫᱴᱮᱱ ᱫᱤᱠᱩ ᱥᱚᱸᱜᱮ ᱛᱮ ᱡᱷᱟᱜᱽᱲᱟ ᱛᱟᱦᱮᱸ ᱠᱟᱱ, ᱚᱱᱟ ᱡᱷᱟᱜᱽᱲᱟ ᱡᱷᱟᱜᱽᱲᱟ ᱛᱮ ᱛᱤᱱᱟᱹᱜ ᱦᱚᱲ ᱠᱚ ᱜᱚᱡ ᱮᱱᱟ, ᱥᱮ ᱟᱨ ᱚᱱᱟ ᱠᱚ ᱡᱮᱨᱮᱫ ᱞᱮᱫ ᱛᱮ, ᱚᱱᱟ ᱡᱮᱨᱮᱫ ᱛᱮ ᱛᱤᱱᱟᱹᱜ ᱦᱚᱲ ᱠᱚ ᱜᱚᱡ ᱮᱱᱟ᱾ ᱫᱟᱹᱲ ᱦᱚᱸᱠᱚ ᱫᱟᱹᱲ ᱠᱮᱫᱟ, ᱜᱚᱡ ᱦᱚᱲ ᱠᱚ ᱜᱚᱡ ᱮᱱᱟ᱾ ᱟᱨ ᱛᱤᱱᱟᱹᱜ ᱯᱮ ᱟᱸᱡᱚᱢ ᱠᱮᱫ, ᱱᱩᱠᱩ ᱫᱚ ᱮᱠᱮᱱ ᱥᱟᱹᱦᱤᱫ ᱠᱚ, ᱩᱱᱠᱩ ᱫᱚ ᱥᱟᱹᱦᱤᱫ ᱠᱚ ᱞᱮᱠᱷᱟᱭᱮᱫ ᱠᱚᱣᱟ ᱚᱸᱰᱮᱱ ᱠᱚ ᱦᱚᱲ ᱠᱚᱫᱚ᱾ ᱩᱱᱠᱩᱱᱟᱜ ᱟᱛᱳ ᱞᱟᱹᱜᱤᱫ ᱛᱮ ᱩᱱᱠᱩ ᱫᱚᱠᱚ ᱥᱟᱹᱦᱤᱫ ᱮᱱᱟ᱾ ᱥᱟᱹᱦᱤᱫ ᱮᱱ ᱠᱷᱟᱡ ᱱᱤᱛᱚᱜ ᱚᱱᱟ ᱟᱛᱳ ᱱᱤᱛ ᱦᱟᱹᱵᱤᱡ ᱢᱮᱱᱟᱜ ᱜᱮᱭᱟ᱾ ᱱᱤᱛᱚᱜ ᱦᱩᱭᱩᱜ ᱠᱟᱱᱟ 54 ᱥᱟᱞ ᱠᱟᱨᱤᱵ᱾ ᱟᱨ ᱛᱮᱦᱮᱧ ᱠᱟᱱᱟ 24 ᱱᱚᱵᱷᱮᱢᱵᱚᱨ᱾ ᱟᱨ ᱦᱚᱞᱟ ᱪᱟᱞᱟᱣᱮᱱ ᱫᱤᱱ ᱢᱟᱫᱷᱮᱨ ᱦᱤᱞᱳᱜ 22 ᱱᱚᱵᱷᱮᱢᱵᱚᱨ ᱫᱷᱩᱢᱫᱷᱟᱢ ᱛᱮ ᱩᱱᱠᱩ ᱫᱚ ᱯᱨᱚᱛᱮᱠ ᱥᱟᱞ ᱠᱚ ᱫᱤᱥᱟᱹ ᱠᱚᱣᱟ ᱚᱱᱟ ᱟᱛᱳ ᱨᱮᱱ ᱦᱚᱲ ᱫᱚ, ᱡᱮᱛᱮ ᱩᱱᱠᱩ 14 ᱦᱚᱲ ᱠᱚ ᱜᱚᱡ ᱮᱱ᱾ ᱯᱨᱚᱛᱮᱠ ᱥᱟᱞ ᱠᱚ ᱢᱤᱫᱴᱮᱱ ᱡᱚᱜᱽ ᱟᱠᱚ, ᱩᱱᱠᱩ ᱠᱚ ᱫᱤᱥᱟᱹ ᱠᱚᱣᱟ ᱟᱹᱰᱤ ᱫᱩᱠ ᱟᱛᱮ ᱫᱤᱱ ᱨᱮ᱾ ᱫᱩᱠ ᱮᱱᱛᱮᱫ ᱚᱱᱟ ᱟᱛᱳ ᱨᱮᱱᱟᱜ ᱫᱚ ᱵᱚᱞᱮ ᱡᱟᱵ ᱯᱨᱚᱛᱮᱠ ᱥᱟᱞ ᱜᱮ 22 ᱱᱚᱵᱷᱮᱢᱵᱚᱨ ᱦᱩᱭᱩᱜ, ᱚᱱᱟ ᱟᱛᱳ ᱨᱮ ᱫᱩᱠ ᱞᱮᱠᱟ ᱜᱮ ᱵᱩᱡᱷᱟᱹᱜᱼᱟ᱾ ᱪᱮᱫᱟᱜ ᱢᱤᱫ ᱫᱷᱚᱢ ᱛᱮ ᱦᱚᱲ ᱜᱚᱡᱚᱜ 14 ᱴᱤ, ᱚᱱᱟ ᱢᱤᱫᱴᱮᱱ ᱟᱛᱳ ᱨᱮ ᱰᱮᱜ ᱰᱮᱜ ᱠᱟᱛᱷᱟ ᱫᱚ ᱵᱟᱝ ᱠᱟᱱᱟ, ᱟᱹᱰᱤ ᱞᱟᱹᱴᱩ ᱠᱟᱛᱷᱟ ᱠᱟᱱᱟ᱾ ᱪᱮᱫ ᱞᱮᱠᱟ ᱚᱸᱰᱮᱱᱟᱜ ᱢᱟᱦᱚᱞ ᱛᱟᱦᱮᱸ ᱠᱟᱱᱟ 1971 22 ᱱᱚᱵᱷᱮᱢᱵᱚᱨ ᱫᱤᱱ ᱦᱤᱞᱳᱜ ᱪᱮᱫ ᱞᱮᱠᱟ ᱚᱲᱟᱜ ᱞᱚᱜ ᱠᱟᱱ ᱛᱟᱦᱮᱸᱜᱼᱟ, ᱪᱮᱫ ᱞᱮᱠᱟ ᱦᱚᱲ ᱠᱚ ᱜᱚᱡᱚᱜ ᱠᱟᱱ ᱛᱟᱦᱮᱸᱜᱼᱟ, 14 ᱴᱤ ᱦᱚᱲ ᱠᱚ ᱜᱚᱡ ᱮᱱᱟ, ᱢᱟᱢᱩᱞᱤ ᱠᱟᱛᱷᱟ ᱫᱚ ᱵᱟᱝ ᱠᱟᱱᱟ᱾ ᱟᱨ ᱚᱱᱟ ᱫᱤᱥᱟᱹ ᱛᱮ ᱩᱱᱠᱩ ᱫᱚ ᱯᱨᱚᱛᱮᱠ ᱥᱟᱞ ᱚᱱᱟ 22 ᱱᱚᱵᱷᱮᱢᱵᱚᱨ ᱫᱚᱠᱚ ᱢᱟᱱᱟᱣᱟ ᱫᱩᱠ ᱠᱟᱛᱮ ᱢᱮᱱᱛᱮ, ᱱᱤᱭᱟᱹ ᱫᱚ ᱟᱵᱚ ᱫᱚ ᱱᱤᱭᱟᱹ ᱫᱤᱱ ᱫᱚ ᱟᱹᱰᱤ ᱫᱩᱠ ᱫᱤᱱ ᱠᱟᱱ ᱛᱟᱵᱚᱱᱟ᱾ ᱢᱤᱫ ᱫᱷᱚᱢ ᱛᱮ ᱦᱚᱲ ᱫᱚ ᱜᱚᱡᱚᱜ, ᱚᱱᱟ ᱫᱚᱠᱚ ᱩᱱ ᱡᱚᱠᱷᱚᱡ ᱫᱚᱠᱚ ᱟᱹᱰᱤ ᱫᱩᱠ ᱠᱚ ᱢᱟᱱᱟᱣᱟ᱾ ᱞᱮᱠᱤᱱ ᱱᱤᱭᱟᱹ ᱫᱚᱢ ᱪᱮᱫ ᱦᱩᱭᱱᱟ? ᱦᱚᱲ ᱵᱟᱠᱚ ᱡᱟᱢᱟᱜ ᱤᱭᱟᱹ ᱠᱟᱱᱛᱮ, ᱵᱟᱠᱚ ᱡᱟᱢᱟᱜ ᱠᱟᱱᱛᱮ ᱱᱤᱛᱚᱜ ᱫᱚ ᱱᱟᱣᱟ ᱡᱩᱜᱽ, ᱱᱟᱣᱟ ᱥᱳᱪ, ᱱᱟᱣᱟ ᱦᱩᱫᱤᱥ ᱱᱤᱛᱚᱜ ᱟᱵᱚᱣᱟᱜ ᱡᱩᱣᱟᱹᱱ ᱠᱚᱲᱟ ᱠᱩᱲᱤᱭᱟᱜ ᱢᱚᱱᱮ ᱨᱮ ᱯᱩᱴᱠᱟᱹᱣ ᱮᱱᱟ᱾ ᱪᱮᱫ ᱞᱮᱠᱟᱛᱮ? ᱱᱟᱭᱤᱴ ᱫᱷᱟᱢᱟᱠᱟ ᱯᱨᱳᱜᱨᱟᱢ ᱛᱮ᱾ ᱟᱯᱮ ᱯᱳᱥᱴᱟᱨ ᱯᱮ ᱧᱮᱞ ᱫᱟᱲᱮᱭᱟᱜ ᱠᱟᱱᱟ, 22 ᱱᱚᱵᱷᱮᱢᱵᱚᱨ ᱦᱤᱞᱳᱜ ᱠᱚ ᱦᱮᱡ ᱮᱱᱟ ᱟᱨ ᱜᱚᱴᱟ ᱧᱤᱫᱟᱹ ᱠᱚ ᱨᱟᱹᱥᱠᱟᱹ ᱨᱚᱢᱚᱡᱽ ᱮᱱᱟ᱾ ᱟᱯᱮ ᱞᱟᱹᱭ ᱯᱮ, ᱫᱤᱥᱚᱢ ᱨᱮᱱ ᱦᱚᱲ, ᱚᱱᱟ ᱟᱛᱳ ᱨᱮ ᱨᱟᱹᱥᱠᱟᱹ ᱢᱟᱱᱟᱣ ᱡᱟᱹᱨᱩᱨᱤ ᱛᱟᱦᱮᱸ ᱠᱟᱱ ᱛᱟᱠᱚᱣᱟ ᱥᱮ ᱫᱩᱠ ᱢᱟᱱᱟᱣ ᱡᱟᱹᱨᱩᱨᱤ ᱛᱟᱦᱮᱸ ᱠᱟᱱ ᱛᱟᱠᱚᱣᱟ? ᱱᱤᱭᱟᱹ ᱟᱯᱮ ᱠᱚᱢᱮᱱᱴ ᱢᱟᱫᱽᱫᱷᱚᱢ ᱛᱮ ᱞᱟᱹᱭ ᱛᱟᱵᱚᱱ ᱯᱮ᱾ ᱟᱯᱮ ᱯᱮ ᱧᱮᱞ ᱫᱟᱲᱮᱭᱟᱜ ᱠᱟᱱᱟ, ᱚᱱᱟ ᱢᱤᱫᱴᱮᱱ ᱢᱚᱱᱫᱤᱨ, ᱩᱱᱠᱩ ᱢᱚᱱᱫᱤᱨ ᱞᱮᱠᱟ ᱠᱚ ᱵᱮᱱᱟᱣ ᱠᱟᱫᱟ᱾ ᱚᱸᱰᱮ ᱯᱨᱚᱛᱮᱠ ᱥᱟᱞ ᱠᱚ ᱢᱟᱱᱟᱣ ᱮᱫᱟ᱾ ᱟᱨ ᱩᱱᱠᱩ ᱠᱚᱣᱟᱜ ᱧᱩᱛᱩᱢ ᱦᱚᱸ ᱚᱱᱟ ᱨᱮ ᱚᱞ ᱢᱮᱱᱟᱜᱼᱟ᱾ ᱞᱮᱠᱤᱱ ᱚᱱᱟ ᱢᱟᱱᱟᱣ ᱤᱭᱟᱹᱛᱮ ᱱᱤᱛᱚᱜ ᱱᱟᱭᱤᱴ ᱫᱷᱟᱢᱟᱠᱟ ᱯᱨᱳᱜᱨᱟᱢ ᱠᱮᱫᱟ ᱠᱚ᱾ ᱨᱟᱝᱞᱮ ᱜᱚᱴᱟ ᱧᱤᱫᱟᱹ ᱮᱱᱮᱡ ᱥᱮᱨᱮᱧ ᱰᱩᱰᱩᱢ ᱰᱩᱰᱩᱢ ᱠᱮᱫᱟ ᱠᱚ᱾ ᱠᱩᱪ ᱜᱟᱭᱚᱠ ᱠᱚ ᱥᱮᱨᱮᱧ ᱠᱮᱫᱟ, ᱠᱩᱪ ᱦᱤᱨᱳᱭᱤᱱ ᱠᱚ ᱮᱱᱮᱡ ᱮᱱᱟ, ᱠᱩᱪ ᱰᱟᱱᱥᱟᱨ ᱠᱚ ᱦᱤᱞᱟᱹᱣ ᱵᱟᱲᱟᱭᱮᱱᱟ, ᱠᱩᱪ ᱠᱩᱲᱤ ᱠᱚᱲᱟ ᱠᱚ ᱢᱟᱥᱛᱤ ᱵᱟᱲᱟ ᱠᱮᱫᱟ ᱵᱟᱨᱦᱮ ᱨᱮ ᱦᱟᱱᱛᱮ ᱱᱚᱛᱮ ᱨᱮ᱾ ᱞᱮᱠᱤᱱ ᱡᱮ 14ᱴᱤ ᱦᱚᱲ ᱠᱚ ᱜᱚᱡ ᱞᱮᱱ ᱱᱤᱭᱟᱹ ᱞᱟᱹᱜᱤᱫ ᱛᱮ, ᱱᱤᱭᱟᱹ ᱱᱟᱭᱤᱴ ᱫᱷᱟᱢᱟᱠᱟ ᱞᱟᱹᱜᱤᱫ ᱛᱮᱠᱚ ᱜᱚᱡ ᱮᱱ, ᱚᱱᱟ ᱞᱟᱹᱜᱤᱫ ᱛᱮᱯᱮ ᱩᱱᱠᱩ ᱜᱚᱡ, ᱱᱤᱭᱟᱹ ᱞᱟᱹᱜᱤᱫ ᱠᱚ ᱜᱚᱡ ᱮᱱᱟ, ᱱᱤᱭᱟᱹ ᱞᱟᱹᱜᱤᱫ ᱟᱠᱚ ᱫᱚ ᱡᱤᱣᱤ ᱠᱚ ᱟᱞᱟᱭ ᱠᱮᱫᱟ᱾ ᱟᱯᱮ ᱪᱮᱫ ᱯᱮ ᱵᱩᱡᱷᱟᱹᱣ ᱮᱫᱟ ᱚᱱᱟ ᱟᱛᱳ ᱨᱮᱱ ᱦᱚᱲ? ᱱᱟᱥᱮᱭᱟᱜ ᱱᱤᱭᱟᱹ ᱫᱤᱢᱟᱜᱽ ᱫᱚ ᱥᱟᱹᱦᱤ ᱫᱚᱦᱚᱭ ᱛᱟᱵᱚᱱ ᱯᱮ᱾ ᱚᱱᱟ ᱫᱚ ᱫᱩᱠ ᱞᱮᱠᱟᱱ ᱫᱤᱱ ᱛᱟᱦᱮᱱ ᱠᱟᱱ ᱛᱟᱯᱮᱭᱟ ᱟᱯᱮᱭᱟᱜ᱾ 22 ᱱᱚᱵᱷᱮᱢᱵᱚᱨ, ᱚᱱᱟ ᱫᱚ ᱟᱯᱮᱭᱟᱜ ᱫᱩᱠ ᱞᱮᱠᱟᱱ ᱫᱤᱱ ᱠᱟᱱᱟ ᱚᱱᱟ ᱟᱛᱳ ᱨᱮᱱᱟᱜ ᱫᱚ᱾ ᱞᱮᱠᱤᱱ ᱟᱯᱮ ᱚᱱᱟ ᱟᱛᱳ ᱨᱮᱱ ᱪᱮᱫ ᱯᱮ ᱪᱮᱠᱟ ᱠᱮᱫᱟ? ᱤᱧ ᱢᱟ ᱱᱤᱭᱟᱹ ᱠᱷᱟᱵᱟᱨ ᱟᱸᱡᱚᱢ ᱛᱮᱜᱮ ᱤᱧ ᱢᱟ ᱟᱹᱰᱤ ᱫᱩᱠ ᱤᱧ ᱵᱩᱡᱷᱟᱹᱣ ᱮᱫᱟ, ᱞᱟᱹᱞᱟᱹᱭ ᱛᱮᱜᱮ ᱟᱹᱰᱤ ᱫᱩᱠ ᱤᱧ ᱵᱩᱡᱷᱟᱹᱣ ᱮᱫᱟ᱾ ᱟᱯᱮ ᱢᱟ ᱚᱸᱰᱮᱱ ᱦᱚᱲ ᱠᱟᱱ ᱯᱮ, ᱟᱯᱮ ᱪᱮᱫ ᱞᱮᱠᱟ ᱱᱤᱝᱠᱟ ᱯᱮ ᱠᱟᱹᱢᱤ ᱠᱮᱫᱟ? ᱱᱤᱭᱟᱹ ᱵᱩᱡᱷᱟᱹᱣ ᱵᱟᱝ ᱧᱟᱢ ᱞᱮᱱᱟ᱾ ᱵᱟᱝ ᱫᱚ ᱨᱟᱹᱥᱠᱟᱹᱭᱮᱱ ᱯᱮ, ᱵᱟᱝ ᱛᱚ ᱫᱩᱠ ᱛᱮ ᱱᱤᱭᱟᱹ ᱫᱚ ᱱᱟᱭᱤᱴ ᱫᱷᱟᱢᱟᱠᱟ, ᱥᱮ ᱚᱛ ᱦᱟᱥᱟ ᱯᱮ ᱧᱟᱢ ᱠᱮᱫ ᱛᱮ ᱚᱱᱟ ᱨᱟᱹᱥᱠᱟᱹ ᱛᱮ ᱱᱟᱭᱤᱴ ᱫᱷᱟᱢᱟᱠᱟ ᱯᱨᱳᱜᱨᱟᱢ᱾ ᱩᱱᱤ 14 ᱦᱚᱲ ᱢᱟᱠᱚ ᱜᱚᱡ ᱮᱱ, ᱥᱟᱹᱦᱤᱫ ᱪᱟᱞᱟᱣ ᱮᱱᱟ ᱠᱚ ᱟᱯᱮᱭᱟᱜ ᱢᱮᱱ ᱦᱤᱥᱟᱹᱵ ᱛᱮᱢᱟ, ᱥᱟᱹᱦᱤᱫ ᱪᱟᱞᱟᱣ ᱮᱱᱟ ᱠᱚ, ᱥᱟᱹᱦᱤᱫ ᱥᱛᱷᱚᱞ ᱠᱩᱪ ᱚᱱᱟ ᱪᱮᱛᱟᱱ ᱨᱮ ᱚᱞ ᱠᱟᱱᱟ, ᱟᱨᱟᱜ ᱜᱟᱱ ᱚᱱᱟ ᱢᱚᱡᱽ ᱛᱮ ᱱᱟᱥᱮ ᱢᱚᱡᱽ ᱛᱮ ᱵᱟᱝ ᱧᱮᱞᱚᱜ ᱠᱟᱱᱟ᱾ ᱥᱟᱹᱦᱤᱫ ᱥᱛᱷᱚᱞ ᱚᱱᱠᱟ ᱠᱩᱪ ᱱᱟᱢ ᱧᱩᱛᱩᱢ ᱯᱮ ᱮᱢ ᱠᱟᱣᱫᱟ, ᱞᱮᱠᱤᱱ ᱚᱱᱟ ᱥᱟᱹᱦᱤᱫ ᱥᱛᱷᱚᱞ ᱨᱮ ᱟᱯᱮ ᱫᱚ ᱨᱟᱝᱜᱟ ᱨᱟᱝ ᱯᱨᱳᱜᱨᱟᱢ ᱯᱮ ᱥᱟᱯᱲᱟᱣ ᱠᱟᱜ ᱠᱟᱱᱟ᱾ ᱠᱟᱹᱦᱤ ᱱᱟ ᱠᱟᱹᱦᱤ ᱚᱱᱟ ᱟᱛᱳ ᱞᱟᱹᱜᱤᱫ ᱫᱚ ᱴᱷᱤᱠ ᱵᱟᱝ ᱠᱟᱱᱟ᱾ ᱤᱧ ᱫᱩᱠ ᱤᱧ ᱟᱹᱭᱠᱟᱹᱣ ᱮᱫᱟ ᱱᱤᱭᱟᱹ ᱠᱷᱟᱵᱟᱨ ᱞᱟᱹᱞᱟᱹᱭ ᱞᱟᱹᱜᱤᱫ ᱛᱮ᱾ ᱟᱯᱮ ᱢᱟᱯᱮ ᱚᱱᱟ 15 ᱱᱚᱵᱷᱮᱢᱵᱚᱨ, ᱥᱚᱨᱤ, 22 ᱱᱚᱵᱷᱮᱢᱵᱚᱨ ᱢᱟ ᱟᱯᱮ ᱢᱟ ᱟᱹᱰᱤ ᱢᱚᱡᱽ ᱨᱟᱹᱥᱠᱟᱹ ᱠᱮᱫᱟ ᱯᱮ᱾ ᱞᱮᱠᱤᱱ ᱤᱧ ᱱᱤᱭᱟᱹ ᱠᱟᱛᱷᱟᱧ ᱟᱸᱡᱚᱢ ᱠᱮᱫᱟ, ᱱᱤᱭᱟᱹ ᱠᱷᱚᱵᱚᱨᱤᱧ ᱟᱸᱡᱚᱢ ᱠᱮᱫᱟ, ᱟᱹᱰᱤ ᱫᱩᱠᱷᱤᱧ ᱟᱹᱭᱠᱟᱹᱣ ᱠᱮᱫᱟ᱾ ᱞᱮᱠᱤᱱ ᱟᱯᱮ ᱚᱱᱟ ᱟᱛᱳ ᱨᱮ ᱫᱩᱠ ᱵᱟᱯᱮ ᱟᱹᱭᱠᱟᱹᱣ ᱮᱫᱟ᱾ ᱪᱮᱫᱟᱜ? ᱟᱜᱟᱨ ᱫᱩᱠ ᱯᱮ ᱟᱹᱭᱠᱟᱹᱣ ᱞᱮᱠᱷᱟᱱ ᱱᱟᱭᱤᱴ ᱫᱷᱟᱢᱟᱠᱟ ᱯᱨᱳᱜᱨᱟᱢ ᱵᱟᱯᱮ ᱥᱮᱴᱮᱨ ᱠᱟᱜ ᱠᱮᱭᱟ᱾ ᱟᱯᱮ ᱯᱮ ᱯᱨᱳᱜᱨᱟᱢ ᱠᱮᱭᱟ ᱫᱤᱱ ᱫᱤᱱ ᱨᱮ, ᱥᱟᱢᱟᱡᱤᱠ ᱦᱚᱲ ᱯᱮ ᱟᱹᱜᱩ ᱠᱚᱯᱮᱭᱟ, ᱥᱚᱢᱟᱡᱽ ᱞᱟᱹᱜᱤᱫ ᱛᱮ ᱠᱩᱪ ᱠᱟᱛᱷᱟ ᱠᱚ ᱨᱚᱲ ᱠᱮᱭᱟ᱾ ᱪᱮᱫᱟᱜ ᱫᱤᱱ ᱨᱮᱱ ᱦᱚᱲ ᱵᱟᱠᱚ ᱥᱮᱴᱮᱨᱚᱜ? ᱫᱤᱱ ᱢᱟ ᱠᱩᱲᱤ ᱠᱚᱲᱟ ᱵᱟᱠᱚ ᱥᱮᱴᱮᱨᱚᱜ, ᱧᱤᱫᱟᱹ ᱠᱚ ᱥᱮᱴᱮᱨᱚᱜ᱾ ᱟᱫᱚ ᱧᱤᱫᱟᱹ ᱥᱮᱴᱮᱨ ᱞᱟᱹᱜᱤᱫ ᱱᱟᱭᱤᱴ ᱫᱷᱟᱢᱟᱠᱟ᱾ ᱤᱧ ᱫᱩᱧ ᱢᱮᱱᱟ ᱵᱚᱭᱦᱟ, ᱫᱤᱱ ᱨᱮ ᱱᱟᱹᱰᱤ ᱠᱚ ᱦᱮᱡ ᱮᱱ, ᱮᱱᱦᱚᱸ ᱥᱟᱢᱟᱡᱤᱠ ᱯᱨᱳᱜᱨᱟᱢ ᱢᱮ, ᱩᱱᱠᱩ ᱧᱩᱛᱩᱢ ᱛᱮ ᱧᱩᱢ ᱢᱮ, ᱩᱱᱠᱩ ᱧᱩᱛᱩᱢ ᱧᱩᱢ ᱢᱮ᱾ ᱢᱤᱫ ᱦᱚᱲ ᱵᱟᱨ ᱦᱚᱲ ᱧᱩᱢ ᱢᱮ, ᱞᱮᱠᱤᱱ ᱱᱟᱭᱤᱴ ᱫᱷᱟᱢᱟᱠᱟ ᱯᱨᱳᱜᱨᱟᱢ ᱩᱱᱠᱩ ᱧᱩᱛᱩᱢ ᱛᱮ ᱟᱞᱚᱯᱮ ᱤᱭᱟᱹᱭᱟ, ᱟᱨ ᱩᱱᱟᱹᱜ ᱟᱞᱚᱯᱮ ᱱᱟᱭᱤᱴ ᱫᱷᱟᱢᱟᱠᱟ ᱦᱚᱪᱚᱭᱟ᱾ ᱱᱤᱭᱟᱹ ᱫᱚ ᱟᱹᱰᱤ ᱫᱩᱠ ᱤᱧ ᱟᱹᱭᱠᱟᱹᱣ ᱠᱮᱫᱟ᱾ ᱤᱧ ᱟᱹᱭᱠᱟᱹᱣ ᱠᱮᱫᱟ, ᱟᱯᱮ ᱫᱚ ᱨᱟᱹᱥᱠᱟᱹᱭᱮᱱᱟ ᱯᱮ᱾ ᱡᱟᱫᱟ ᱤᱧ ᱵᱟᱹᱧ ᱨᱚᱲᱟ, ᱡᱟᱫᱟᱧ ᱨᱚᱲ ᱠᱷᱟᱡ ᱵᱟᱯᱮ ᱥᱮᱭᱟᱨᱟ ᱦᱟᱸᱜ, ᱡᱟᱫᱟᱧ ᱨᱚᱲ ᱠᱷᱟᱡ ᱵᱟᱯᱮ ᱥᱟᱵᱥᱠᱨᱟᱭᱤᱵᱟ ᱦᱟᱸᱜ, ᱡᱟᱫᱟᱧ ᱨᱚᱲ ᱠᱷᱟᱡ ᱦᱟᱸᱜ ᱵᱟᱯᱮ ᱞᱟᱭᱤᱠ ᱦᱟᱸᱜ᱾ ᱪᱮᱫᱟᱜ? ᱤᱧ ᱫᱚ ᱦᱟᱹᱠᱤᱠᱟᱛᱤᱧ ᱨᱚᱲᱟ, ᱥᱟᱹᱦᱤᱧ ᱨᱚᱲᱟ᱾ ᱟᱨ ᱪᱮᱫ ᱤᱧ ᱢᱮᱱᱟ, ᱟᱯᱮᱭᱟᱜ ᱢᱟᱨᱡᱤ ᱠᱟᱱᱟ᱾ ᱤᱧᱟᱹᱜ ᱛᱟᱦᱮᱸ ᱠᱟᱱᱟ ᱱᱤᱭᱟᱹ ᱵᱷᱤᱰᱤᱭᱳ ᱥᱮ ᱱᱤᱭᱟᱹ ᱠᱷᱟᱵᱟᱨ ᱟᱯᱮ ᱛᱟᱞᱟᱨᱮ ᱟᱹᱜᱩᱭ᱾ ᱱᱤᱛᱚᱜ ᱱᱤᱭᱟᱹ ᱫᱚ ᱟᱯᱮ ᱱᱤᱭᱟᱹ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱢᱚᱱᱮ ᱨᱮᱯᱮ ᱵᱩᱡᱷᱟᱹᱣ ᱮᱫᱟ, ᱚᱱᱟ ᱦᱤᱥᱟᱹᱵ ᱛᱮ ᱟᱯᱮ ᱠᱟᱹᱢᱤᱭ ᱯᱮ, ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ, ᱜᱚᱲᱚ ᱮᱢᱚᱜ ᱯᱮ᱾ ᱤᱧ ᱦᱚᱸ ᱵᱚᱞᱟᱣᱤᱧ ᱯᱮ ᱟᱯᱮ ᱴᱷᱮᱡ, ᱟᱯᱮᱭᱟᱜ ᱠᱟᱛᱷᱟᱧ ᱯᱷᱟᱭᱞᱟᱣᱟ, ᱢᱚᱡᱟᱜ ᱠᱟᱛᱷᱟᱧ ᱯᱷᱟᱭᱞᱟᱣᱟ, ᱵᱟᱹᱲᱤᱡᱟᱜ ᱠᱟᱛᱷᱟᱧ ᱯᱷᱟᱭᱞᱟᱣᱟ᱾ ᱵᱟᱱᱟᱨ ᱜᱮ ᱛᱤᱧ ᱤᱧᱟᱹᱜ ᱠᱟᱹᱢᱤ ᱫᱚ᱾ ᱟᱯᱮ ᱥᱚᱢᱟᱡᱽ ᱨᱮᱱ ᱦᱚᱲ ᱛᱤᱱᱟᱹᱜ ᱥᱟᱯᱳᱨᱴ ᱯᱮ ᱤᱢᱟᱹᱧ ᱠᱟᱱᱟ, ᱱᱤᱭᱟᱹ ᱠᱚᱢᱮᱱᱴ ᱢᱟᱫᱽᱫᱷᱚᱢ ᱛᱮ ᱞᱟᱹᱭ ᱯᱮ᱾ ᱢᱟ ᱛᱚᱵᱮ, ᱧᱟᱯᱟᱢᱚᱜ ᱵᱚᱱ ᱱᱤᱝᱠᱟᱱᱟᱜ ᱟᱨᱦᱚᱸ ᱱᱟᱣᱟ ᱱᱟᱣᱟ ᱠᱷᱟᱵᱟᱨ ᱟᱨ ᱱᱟᱣᱟ ᱱᱟᱣᱟ ᱫᱩᱠ ᱞᱮᱠᱟᱱ ᱠᱷᱟᱵᱟᱨ ᱛᱮᱦᱚᱧ ᱥᱮᱴᱮᱨ ᱫᱟᱲᱮᱭᱟᱜ ᱠᱟᱱᱟ᱾ ᱢᱟ ᱛᱚᱵᱮ, ᱱᱤᱭᱟᱹ ᱠᱷᱟᱵᱟᱨ ᱞᱟᱹᱭ ᱛᱮᱫᱚ ᱤᱧ ᱟᱹᱰᱤ ᱫᱩᱠᱤᱧ ᱟᱹᱭᱠᱟᱹᱣ ᱠᱮᱫᱟ᱾ ᱟᱯᱮᱭᱟᱜ ᱢᱚᱱᱮ ᱨᱮ ᱪᱮᱫ ᱞᱮᱠᱟ ᱯᱮ ᱟᱹᱭᱠᱟᱹᱣ ᱠᱮᱫᱟ, ᱚᱱᱟ ᱠᱚᱢᱮᱱᱴ ᱢᱟᱫᱽᱫᱷᱚᱢ ᱛᱮ ᱞᱟᱹᱭ ᱯᱮ᱾ ᱢᱟ ᱛᱚᱵᱮ, ᱡᱚᱦᱟᱨ ᱜᱮ᱾